ᱛᱮᱦᱮᱧ ᱪᱟᱢᱯᱟᱜᱟᱲ ᱯᱤᱲ ᱛᱟᱹᱨᱤ ᱨᱮ ᱢᱮᱱᱟᱜ ᱛᱟᱞᱮ ᱜᱷᱩᱴᱩ ᱟᱛᱳ ᱨᱮ ᱡᱟᱦᱮᱨ ᱟᱹᱨᱩ ᱠᱟᱛᱮ ᱱᱟᱣᱟ ᱡᱟᱦᱮᱨ ᱠᱚ ᱵᱮᱨᱮᱫ ᱠᱮᱜᱼᱟ᱾ ᱟᱨ ᱚᱱᱟ ᱞᱮᱠᱟᱛᱮ ᱱᱚᱣᱟ ᱠᱚᱫᱚ ᱵᱚᱸᱜᱟ ᱵᱩᱨᱩᱣᱟᱜ ᱛᱷᱩᱢ ᱫᱟᱲᱮ ᱛᱟᱞᱟ ᱛᱮᱜᱮ ᱦᱩᱭ ᱥᱟᱹᱨᱤᱭᱮᱱᱟ᱾ ᱟᱨ ᱱᱚᱣᱟ ᱠᱟᱹᱢᱤ ᱨᱮ ᱜᱚᱲᱚ ᱥᱚᱯᱚᱦᱚᱫ ᱨᱮ ᱥᱮᱞᱮᱫ ᱨᱮᱠᱚ ᱛᱟᱦᱮᱸ ᱠᱟᱱ ᱛᱟᱵᱚᱱᱟ ᱪᱟᱢᱯᱟᱜᱟᱲ ᱱᱟᱜᱟᱨ ᱯᱤᱲ ᱛᱟᱹᱨᱤ ᱨᱮᱱ ᱡᱟᱦᱟᱸ ᱞᱮᱠᱟ ᱯᱩᱲᱥᱤ ᱢᱟᱹᱡᱷᱤ ᱵᱟᱵᱟ ᱠᱚ, ᱫᱟᱢᱜᱷᱩᱴᱩ ᱟᱛᱳ ᱢᱟᱹᱡᱷᱤ ᱵᱟᱵᱟ, ᱱᱟᱢᱚᱡᱟᱢᱫᱟ ᱢᱟᱹᱡᱷᱤ ᱵᱟᱵᱟ, ᱯᱚᱪᱟᱠᱷᱟᱞᱤ ᱢᱟᱹᱡᱷᱤ ᱵᱟᱵᱟ, ᱡᱩᱣᱟᱹᱞ ᱵᱷᱟᱸᱜᱟ ᱢᱟᱹᱡᱷᱤ ᱵᱟᱵᱟ, ᱪᱚᱱᱰᱤᱯᱩᱨ ᱢᱟᱹᱡᱷᱤ ᱵᱟᱵᱟ, ᱥᱟᱶᱛᱮ ᱟᱠᱚᱨᱮᱱ ᱦᱚᱱ ᱦᱚᱯᱚᱱ ᱜᱩᱱᱤ ᱜᱩᱨᱤᱵ ᱠᱚ᱾ ᱛᱚ, ᱛᱮᱦᱮᱧ ᱱᱚᱣᱟ ᱠᱟᱹᱢᱤ ᱥᱟᱹᱛ ᱥᱟᱯᱲᱟᱣ ᱛᱟᱭᱚᱢ ᱛᱟᱞᱮ ᱜᱷᱩᱴᱩ ᱟᱛᱳ ᱨᱮᱱ ᱢᱟᱹᱡᱷᱤ ᱵᱟᱵᱟ, ᱢᱟᱹᱡᱷᱤ ᱦᱚᱯᱚᱱ, ᱦᱚᱯᱚᱱ ᱮᱨᱟ ᱠᱚ ᱟᱹᱰᱤ ᱛᱮᱫ ᱠᱚ ᱨᱟᱹᱥᱠᱟᱹᱭᱮᱱᱟ᱾ ᱪᱮᱫᱟᱜ ᱥᱮ ᱵᱟᱝᱢᱟ ᱮᱴᱟᱜ ᱟᱛᱳ ᱨᱮ ᱡᱟᱦᱟᱸ ᱞᱮᱠᱟ ᱡᱟᱦᱮᱨ ᱢᱮᱱᱟᱜᱼᱟ, ᱡᱟᱦᱮᱨ ᱵᱚᱸᱜᱟ ᱵᱩᱨᱩ ᱢᱮᱱᱟᱜᱼᱟ, ᱱᱚᱣᱟ ᱟᱛᱳ ᱨᱮᱦᱚᱸ ᱛᱮᱦᱮᱧ ᱥᱟᱹᱨᱤ